ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱫᱩᱞᱟᱹᱲᱤᱭᱟᱹ ᱠᱚ, ᱛᱮᱦᱮᱧ ᱢᱟᱱᱣᱟ ᱦᱩᱫᱤᱥ ᱡᱚᱝ ᱠᱟᱱᱟᱭ ᱡᱮ ᱡᱟᱦᱟᱱ ᱦᱚᱨ ᱛᱮᱜᱮᱢ ᱛᱟᱲᱟᱢᱟ, ᱥᱮᱨᱢᱟ ᱛᱮᱫᱚᱢ ᱥᱮᱴᱮᱨᱚᱜᱼᱟ᱾ ᱱᱚᱣᱟ ᱠᱟᱛᱷᱟ ᱛᱤᱱᱟᱹᱜ ᱴᱷᱤᱠ ᱥᱮ ᱵᱷᱩᱞ ᱠᱟᱱᱟ, ᱱᱚᱣᱟ ᱵᱤᱪᱟᱹᱨ ᱞᱟᱹᱜᱤᱫ ᱛᱮ ᱢᱟᱱᱣᱟ ᱴᱷᱮᱱ ᱥᱚᱢᱚᱭ ᱵᱟᱹᱱᱩᱜᱼᱟ᱾ ᱢᱮᱱᱠᱷᱟᱱ ᱱᱚᱣᱟ ᱡᱟᱹᱨᱩᱲ ᱠᱟᱱᱟ ᱡᱮ ᱛᱮᱦᱮᱧ ᱚᱠᱟ ᱦᱚᱨ ᱛᱮᱵᱚ ᱛᱟᱲᱟᱢᱮᱜᱼᱟ, ᱱᱚᱣᱟ ᱥᱟᱹᱨᱤᱜᱮ ᱥᱮᱨᱢᱟ ᱛᱮ ᱥᱮᱴᱮᱨ ᱫᱟᱲᱮᱭᱟᱵᱚ ᱥᱮ ᱵᱟᱝ᱾ ᱢᱮᱱᱠᱷᱟᱱ ᱤᱧ ᱱᱚᱣᱟ ᱠᱟᱛᱷᱟ ᱪᱮᱛᱟᱱ ᱨᱮ ᱪᱮᱫᱟᱜ ᱡᱳᱨᱤᱧ ᱮᱢᱚᱜ ᱠᱟᱱᱟ, ᱱᱚᱣᱟ ᱫᱚ ᱩᱱᱤ ᱩᱛᱟᱹᱨᱮ ᱫᱷᱮᱭᱟᱱᱟᱭ ᱡᱟᱦᱟᱸᱭ ᱫᱚ ᱟᱡᱟᱜ ᱡᱤᱵᱚᱱ ᱵᱟᱵᱚᱫ ᱛᱮ ᱥᱤᱨᱤᱭᱟᱥ, ᱩᱱᱤ ᱫᱚ ᱜᱚᱢᱵᱷᱤᱨᱚᱜ ᱠᱟᱱᱟᱭ ᱢᱮᱱᱛᱮ᱾ ᱪᱮᱫ ᱥᱮᱨᱢᱟ ᱫᱚ ᱵᱟᱵᱟᱣᱟᱜ ᱥᱚᱢᱯᱚᱛᱤ ᱠᱟᱱᱟ ᱡᱮ ᱡᱟᱦᱟᱸᱭ ᱜᱮ ᱟᱢᱮᱴ ᱡᱚᱝᱟᱭ? ᱟᱨ ᱵᱳᱢᱵᱮ ᱟᱨ ᱫᱤᱞᱞᱤ ᱥᱚᱦᱚᱨ ᱠᱟᱱᱟ ᱡᱮ ᱡᱟᱦᱟᱱ ᱦᱚᱨ ᱛᱮᱜᱮᱢ ᱥᱮᱴᱮᱨᱚᱜᱼᱟ ᱟᱨ ᱚᱸᱰᱮ ᱫᱚᱢ ᱥᱮᱴᱮᱨᱚᱜᱼᱟ? ᱢᱮᱱᱠᱷᱟᱱ ᱩᱭᱦᱟᱹᱨ ᱨᱮᱭᱟᱜ ᱵᱤᱥᱚᱭ ᱱᱚᱣᱟ ᱠᱟᱱᱟ ᱡᱮ ᱟᱵᱚᱨᱤᱱ ᱵᱟᱵᱟᱧᱪᱟᱣᱤᱡ, ᱟᱵᱚᱨᱤᱱ ᱵᱮᱵᱮᱱᱟᱭᱤᱡ ᱥᱨᱤᱥᱴᱤᱠᱚᱨᱛᱟ ᱤᱥᱥᱚᱨ ᱪᱮᱫ ᱟᱭᱢᱟ ᱜᱮᱭᱟ ᱠᱚ, ᱡᱟᱦᱟᱸ ᱯᱚᱨᱮ ᱨᱮ ᱩᱱᱠᱩ ᱟᱹᱰᱤᱜᱟᱱ ᱦᱚᱲ ᱠᱚ ᱵᱮᱱᱟᱣ ᱟᱠᱟᱫ᱾ ᱪᱮᱫ ᱫᱤᱥᱚᱢ ᱡᱟᱹᱱᱤ, ᱫᱷᱚᱨᱚᱢ ᱡᱟᱹᱱᱤ, ᱥᱤᱥᱤᱨᱡᱟᱹᱣᱤᱡ ᱵᱟᱵᱟ ᱠᱚ ᱢᱮᱱᱟᱜ ᱠᱚᱣᱟ? ᱡᱩᱫᱤ ᱱᱚᱣᱟ ᱠᱟᱛᱷᱟ ᱥᱟᱹᱨᱤ ᱠᱟᱱᱟ, ᱟᱵᱚᱨᱤᱱ ᱡᱟᱱᱟᱢ ᱵᱟᱵᱟ ᱱᱚᱣᱟ ᱫᱷᱟᱹᱨᱛᱤ ᱨᱮ ᱡᱟᱦᱟᱸᱭ ᱡᱟᱱᱟᱢ ᱠᱟᱜ ᱵᱚᱱᱟᱭ, ᱩᱱᱠᱩ ᱦᱚᱸ ᱟᱭᱢᱟ ᱠᱚ ᱦᱩᱭ ᱠᱚᱜᱼᱟ᱾ ᱪᱮᱫᱟᱜ? ᱟᱵᱚᱨᱮᱱ ᱵᱟᱵᱟ ᱦᱚᱸ ᱢᱤᱫᱴᱮᱱ ᱠᱟᱱ ᱜᱮᱭᱟ ᱠᱚ᱾ ᱥᱟᱫᱷᱟᱨᱚᱱ ᱵᱩᱡᱷᱟᱹᱣ ᱨᱮᱭᱟᱜ ᱵᱤᱥᱚᱭ ᱱᱚᱣᱟ ᱠᱟᱱᱟ ᱡᱮ ᱡᱮᱛᱮ ᱵᱮᱲᱮ ᱱᱚᱣᱟ ᱫᱷᱟᱹᱨᱛᱤ ᱨᱮᱜᱮ ᱟᱵᱚᱨᱮᱱ ᱵᱟᱵᱟ ᱢᱤᱫᱴᱮᱱ ᱠᱟᱱᱟᱭ, ᱛᱟᱦᱚᱞᱮ ᱚᱠᱟ ᱞᱮᱠᱟ ᱥᱚᱢᱵᱷᱚᱵ ᱠᱟᱱᱟ ᱡᱮ ᱫᱷᱚᱨᱚᱢ, ᱡᱟᱹᱛ, ᱵᱷᱟᱥᱟ, ᱫᱤᱥᱚᱢ ᱡᱟᱹᱱᱤ ᱟᱞᱟᱜᱽ ᱟᱞᱟᱜᱽ ᱵᱟᱵᱟ ᱥᱨᱤᱥᱴᱤᱠᱚᱨᱛᱟ ᱤᱥᱥᱚᱨ ᱠᱚ ᱦᱩᱭ ᱫᱟᱲᱮᱭᱟᱜᱼᱟ ᱢᱮᱱᱛᱮ? ᱫᱩᱞᱟᱹᱲᱤᱭᱟᱹ ᱠᱚ, ᱤᱧᱟᱹᱜ ᱞᱟᱹᱭ ᱨᱮᱭᱟᱜ ᱠᱟᱨᱚᱱ ᱱᱚᱣᱟ ᱠᱟᱱᱟ ᱡᱮ ᱥᱟᱱᱟᱢ ᱢᱟᱱᱣᱟ ᱢᱤᱫᱴᱟᱝ ᱢᱟᱱᱣᱟ ᱠᱷᱚᱱ ᱵᱚ ᱦᱮᱡ ᱟᱠᱟᱱᱟ᱾ ᱛᱟᱦᱚᱞᱮ ᱟᱵᱚᱨᱮᱱ ᱵᱟᱵᱟ ᱚᱠᱟ ᱞᱮᱠᱟᱛᱮ ᱦᱟᱡᱟᱨᱴᱤ ᱠᱚ ᱦᱩᱭ ᱫᱟᱲᱮ ᱠᱮᱭᱟ? ᱩᱭᱦᱟᱹᱨ ᱨᱮᱭᱟᱜ ᱵᱤᱥᱚᱭ ᱱᱚᱣᱟ ᱠᱟᱱᱟ᱾ ᱟᱥᱚᱞ ᱵᱤᱥᱚᱭ ᱱᱚᱣᱟ ᱠᱟᱱᱟ ᱡᱮ ᱛᱮᱦᱮᱧ ᱢᱟᱱᱣᱟ ᱵᱟᱵᱟ ᱴᱷᱮᱱ ᱠᱷᱚᱱᱟᱜ ᱮ ᱥᱟᱦᱟ ᱥᱟᱺᱜᱤᱧ ᱟᱠᱟᱱᱟᱭ, ᱟᱫ ᱟᱠᱟᱱᱟᱭ᱾ ᱟᱨ ᱱᱤᱡᱮ ᱱᱤᱡᱮ ᱟᱡ ᱱᱤᱡᱮᱛᱮ ᱟᱡ ᱨᱤᱱ ᱵᱟᱵᱟᱭ ᱵᱮᱱᱟᱣ ᱟᱠᱟᱫ ᱠᱚᱣᱟ᱾ ᱢᱮᱱᱠᱷᱟᱱ ᱵᱟᱭᱵᱮᱞ ᱮ ᱨᱚᱲᱟᱭ, ᱡᱤᱥᱩ ᱢᱟᱹᱥᱤ ᱫᱚ ᱟᱫ ᱦᱚᱲ ᱠᱚ ᱧᱟᱧᱟᱢ ᱟᱨ ᱵᱟᱧᱪᱟᱣ ᱦᱮᱡ ᱞᱮᱱᱟᱭ᱾ ᱟᱨᱦᱚᱸ ᱡᱤᱥᱩᱭ ᱨᱚᱲ ᱠᱟᱫᱟᱭ ᱡᱮ ᱤᱧ ᱜᱮ ᱵᱷᱟᱜᱮ ᱜᱩᱯᱤᱡ ᱠᱟᱹᱱᱟᱹᱧ ᱟᱨ ᱮᱴᱟᱜ ᱵᱷᱤᱰᱤ ᱠᱚ ᱢᱮᱱᱟᱜ ᱠᱚᱛᱤᱧᱟ, ᱚᱠᱚᱭ ᱱᱚᱣᱟ ᱪᱟᱲ ᱨᱤᱱ ᱫᱚᱠᱚ ᱵᱟᱝ ᱠᱟᱱᱟ, ᱩᱱᱠᱩ ᱫᱚ ᱟᱹᱜᱩᱧ ᱦᱩᱭᱩᱜ ᱛᱤᱧᱟ ᱟᱨ ᱤᱧᱟᱹᱜ ᱟᱲᱟᱝ ᱠᱚ ᱟᱸᱡᱚᱢᱟ ᱟᱨ ᱢᱤᱫ ᱠᱷᱟᱲ ᱠᱚ ᱦᱩᱭᱩᱜᱼᱟ, ᱢᱤᱫ ᱜᱩᱯᱤᱡ ᱜᱮ᱾ ᱱᱚᱰᱮ ᱡᱤᱥᱩ ᱢᱟᱹᱥᱤ ᱱᱚᱣᱟ ᱠᱟᱛᱷᱟᱭ ᱨᱚᱲᱮᱫᱼᱟ ᱡᱮ ᱢᱤᱫ ᱫᱤᱱ ᱦᱤᱞᱳᱜ ᱟᱨ ᱟᱡ ᱜᱮ ᱥᱟᱹᱨᱤ ᱜᱩᱯᱤᱡ ᱮ ᱦᱩᱭᱩᱜᱼᱟᱭ, ᱟᱨ ᱥᱟᱱᱟᱢ ᱦᱚᱲ ᱡᱟᱦᱟᱸᱭ ᱩᱱᱤᱭᱟᱜ ᱠᱟᱛᱷᱟ ᱠᱚ ᱟᱸᱡᱚᱢᱟ ᱟᱨ ᱠᱚ ᱯᱟᱹᱛᱭᱟᱹᱣᱟᱭᱟ ᱟᱨ ᱩᱱᱠᱩ ᱠᱚ ᱦᱤᱡᱩᱜᱼᱟ, ᱟᱨ ᱩᱱᱤ ᱜᱮ ᱥᱟᱱᱟᱢ ᱠᱚᱨᱮᱱ ᱵᱟᱵᱟᱭ ᱦᱩᱭᱩᱜᱼᱟ᱾ ᱥᱟᱱᱟᱢ ᱠᱚᱨᱮᱱ ᱵᱟᱵᱟ, ᱡᱟᱦᱟᱸ ᱫᱚ ᱥᱟᱱᱟᱢ ᱠᱚ ᱦᱚᱲᱮ ᱵᱮᱱᱟᱣ ᱟᱠᱟᱫ ᱵᱚᱣᱟᱭ, ᱩᱱᱤ ᱫᱚ ᱦᱩᱭᱩᱜ ᱠᱟᱱᱟ ᱡᱤᱥᱩ ᱢᱟᱹᱥᱤ᱾ ᱱᱚᱣᱟ ᱠᱟᱛᱷᱟ ᱡᱩᱫᱤ ᱡᱟᱦᱟᱸᱭ ᱢᱟᱱᱣᱟ ᱵᱟᱭ ᱵᱩᱡᱷᱟᱹᱣ ᱫᱟᱲᱮᱭᱟᱜ ᱠᱟᱱᱟᱭ, ᱛᱟᱦᱚᱞᱮ ᱡᱟᱭᱡᱩᱜᱽ ᱵᱟᱵᱟ ᱵᱮᱜᱚᱨ ᱡᱤᱵᱚᱱ ᱵᱤᱛᱟᱹᱣ ᱦᱩᱭᱩᱜ ᱛᱟᱭᱟ, ᱡᱟᱦᱟᱸ ᱫᱚ ᱱᱚᱨᱠᱚ ᱨᱮ᱾ ᱡᱤᱥᱩ ᱢᱟᱹᱥᱤ ᱱᱚᱣᱟ ᱠᱟᱛᱷᱟ ᱨᱚᱲ ᱫᱚᱦᱚ ᱠᱟᱫᱟᱭ ᱡᱮ ᱢᱟᱱᱣᱟ ᱞᱟᱹᱜᱤᱫ ᱡᱮ ᱤᱧ ᱜᱮ ᱦᱚᱨ ᱛᱮᱫ, ᱤᱧ ᱜᱮ ᱥᱟᱹᱨᱤᱭᱟᱜ ᱛᱮᱫ ᱟᱨ ᱤᱧ ᱜᱮ ᱡᱤᱭᱚᱱ ᱛᱮᱫ᱾ ᱤᱧ ᱵᱮᱜᱚᱨ ᱫᱚ ᱚᱠᱚᱭ ᱦᱚᱸ ᱥᱮᱨᱢᱟ ᱛᱮ ᱵᱟᱠᱚ ᱪᱟᱞᱟᱣ ᱫᱟᱲᱮᱭᱟᱜᱼᱟ᱾ ᱫᱩᱞᱟᱹᱲᱤᱭᱟᱹ ᱠᱚ, ᱡᱚᱛᱚ ᱦᱚᱲ ᱥᱮᱨᱢᱟ ᱛᱮ ᱵᱟᱝᱜᱮ ᱪᱟᱞᱟᱜᱼᱟ, ᱠᱤ ᱡᱚᱛᱚ ᱦᱚᱲ, ᱡᱚᱛᱚ ᱞᱮᱠᱟᱱ ᱦᱚᱨ ᱛᱮ ᱟᱵᱚ ᱥᱮᱨᱢᱟ ᱵᱟᱵᱟ ᱴᱷᱮᱱ ᱵᱟᱵᱚ ᱥᱮᱴᱮᱨ ᱫᱟᱲᱮᱭᱟᱜᱼᱟ᱾ ᱥᱮᱨᱢᱟ ᱠᱷᱚᱱ ᱡᱤᱥᱩ ᱢᱟᱹᱥᱤ ᱦᱮᱡ ᱞᱮᱱᱟᱭ ᱟᱨ ᱚᱱᱟᱛᱮ ᱟᱡᱟᱜ ᱚᱫᱷᱤᱠᱟᱨ ᱥᱟᱞᱟᱜ ᱛᱮ ᱱᱚᱣᱟᱭ ᱥᱚᱫᱚᱨ ᱟᱠᱟᱫ ᱟᱨᱮ ᱨᱚᱲ ᱟᱠᱟᱫ ᱡᱮ ᱤᱧ ᱵᱮᱜᱚᱨ ᱚᱠᱚᱭ ᱦᱚᱸ ᱥᱮᱨᱢᱟ ᱵᱟᱵᱟ ᱴᱷᱮᱱ, ᱥᱮᱨᱢᱟ ᱛᱮ ᱵᱟᱯᱮ ᱪᱟᱞᱟᱣ ᱫᱟᱲᱮᱭᱟᱜᱼᱟ᱾ ᱥᱟᱵᱫᱷᱟᱱ, ᱱᱚᱣᱟ ᱜᱮ ᱡᱟᱭᱡᱩᱜᱽ ᱥᱟᱹᱨᱤ ᱠᱟᱱᱟ, ᱡᱟᱦᱟᱸ ᱫᱚ ᱡᱤᱥᱩ ᱢᱟᱹᱥᱤ ᱞᱟᱹᱭ ᱞᱟᱦᱟ ᱟᱠᱟᱫ᱾ ᱪᱟᱦᱮ ᱯᱮ ᱯᱟᱹᱛᱭᱟᱹᱜ, ᱪᱟᱦᱮ ᱵᱟᱯᱮ ᱯᱟᱹᱛᱭᱟᱹᱜ᱾ ᱛᱚ ᱯᱨᱚᱵᱷᱩ ᱟᱯᱮ ᱥᱟᱱᱟᱢ ᱠᱚᱭ ᱵᱚᱦᱚᱨ ᱟᱯᱮ ᱢᱟ᱾ God bless you.